ᱦᱳᱭ, ᱠᱟᱱᱟ ᱠᱷᱤᱡᱩᱨᱤᱭᱟᱹ ᱥᱚᱨᱦᱟᱭ, ᱚᱱᱟ ᱥᱚᱨᱦᱟᱭ ᱮᱱᱮᱡ ᱚᱱᱛᱮ ᱠᱚ ᱥᱚᱨᱦᱟᱭ ᱠᱚ ᱮᱱᱮᱡ ᱛᱟᱞᱮᱭᱟ᱾ ᱦᱮᱸ? ᱟᱪᱪᱷᱟ, ᱟᱪᱪᱷᱟ, ᱚᱱᱛᱮ ᱠᱟᱹᱴᱤᱡ ᱢᱟᱨᱥᱟᱞ ᱴᱷᱮᱱ ᱤᱧ ᱦᱮᱡ ᱠᱟᱱᱟ᱾ ᱞᱟᱹᱭᱫᱟᱭ ᱱᱮᱛᱟᱨ ᱫᱚ ᱵᱟᱭ ᱯᱷᱳᱱ ᱵᱟᱲᱟᱭᱟᱹᱧ ᱠᱟᱱᱟ᱾ ᱞᱟᱹᱭᱫᱟᱭ ᱱᱮᱛᱟᱨ ᱵᱟᱭ ᱯᱷᱳᱱ ᱵᱟᱲᱟᱭᱟᱹᱧ ᱠᱟᱱᱟ᱾ ᱱᱟᱢᱵᱟᱨ ᱵᱟᱹᱧ ᱫᱚᱦᱚᱭ ᱛᱟᱭᱟ᱾ ᱚ, ᱦᱟᱛᱟᱣ ᱢᱮ ᱪᱮᱫ? ᱦᱮᱸ? ᱛᱟᱦᱞᱮ ᱮᱢ ᱦᱚᱴᱚ ᱟᱢᱟ᱾ ᱚᱱᱟ ᱠᱷᱮᱡᱩᱨᱤᱭᱟᱹ ᱥᱚᱨᱦᱟᱭ, ᱚᱸᱰᱮ ᱰᱟᱝᱨᱤ ᱠᱚ ᱠᱷᱩᱱᱴᱟᱹᱣ ᱠᱮᱫᱮᱭᱟ᱾ ᱱᱚᱛᱮ ᱜᱮᱸᱫᱟᱜ ᱨᱮᱱᱟᱜ ᱤᱭᱟᱹ ᱛᱟᱦᱮᱸ ᱞᱮᱱᱟ, ᱟᱹᱰᱤ ᱪᱮᱦᱨᱟ ᱠᱚ ᱵᱮᱱᱟᱣ ᱠᱟᱫᱟ᱾ ᱟᱨ ᱱᱚᱣᱟ ᱫᱷᱟᱨᱮ ᱠᱤᱪᱷᱩ ᱦᱚᱲ ᱠᱚ ᱫᱩᱲᱩᱵ ᱟᱠᱟᱱᱟ, ᱟᱨ ᱱᱚᱣᱟ ᱫᱷᱟᱨᱮ ᱫᱚ ᱟᱹᱰᱤ ᱟᱞᱟᱫᱟ ᱜᱮᱠᱚ ᱧᱮᱞᱚᱜ ᱠᱟᱱᱟ, ᱱᱩᱠᱩ ᱵᱚᱱ ᱧᱮᱞᱮᱫ ᱠᱚᱣᱟ᱾ ᱟᱨ ᱞᱟᱦᱟᱨᱮ ᱢᱮᱱᱟᱭ ᱛᱟᱞᱮᱭᱟ ᱱᱤᱢᱟᱭ, ᱠᱮᱢᱮᱨᱟᱭᱮᱫ ᱠᱚᱣᱟᱭ ᱟᱹᱰᱤ ᱨᱟᱹᱜᱤ᱾ ᱟᱨ ᱱᱩᱠᱩ ᱜᱟᱛᱮ ᱠᱚᱠᱚ ᱦᱤᱡᱩᱜ ᱠᱟᱱᱟ᱾ ᱟᱨ ᱦᱟᱱᱟ ᱯᱟᱲᱟ ᱨᱮᱱ ᱫᱚ ᱦᱟᱱᱛᱮ ᱠᱚ ᱪᱟᱞᱟᱣ ᱮᱱᱟ, ᱱᱚᱣᱟ ᱯᱟᱲᱟ ᱨᱮᱱ ᱫᱚ ᱱᱚᱜᱼᱚᱭ ᱱᱚᱛᱮ ᱠᱚ ᱦᱤᱡᱩᱜ ᱠᱟᱱᱟ᱾ ᱱᱚᱸᱰᱮ ᱜᱮ ᱥᱟᱭᱤᱰ ᱠᱚ ᱠᱟᱴᱟᱣ ᱠᱮᱫᱟ᱾ ᱦᱮᱸ, ᱵᱟᱨᱭᱟ ᱯᱟᱲᱟ ᱨᱮᱱᱟᱜ ᱵᱟᱨᱭᱟ ᱫᱚᱞ ᱠᱚ